ᱵᱟᱹᱭ ᱵᱟᱹᱭ ᱛᱮᱞᱤᱧ ᱵᱩᱡᱷᱟᱹᱣ ᱤᱫᱤ ᱠᱮᱜᱼᱟ, ᱪᱮᱫᱟᱜ ᱱᱚᱝᱠᱟ ᱮᱴᱠᱮᱴᱚᱬᱮ ᱦᱩᱭᱩᱜ ᱠᱟᱱᱟ᱾ ᱟᱫᱚᱧ ᱞᱟᱹᱭᱟ, ᱦᱳᱭ, ᱡᱩᱫᱤ ᱟᱵᱚ ᱥᱚᱛ ᱨᱮ ᱵᱚᱸᱜᱟ ᱵᱩᱨᱩ ᱠᱚ ᱪᱟᱦᱟᱣ ᱟᱠᱟᱫ ᱵᱚᱱᱟ, ᱛᱚᱵᱮ ᱠᱷᱟᱱ ᱫᱚ ᱱᱚᱣᱟ ᱵᱚᱱ ᱚᱥᱩᱵᱤᱫᱷᱟᱜ ᱠᱟᱱᱟ, ᱱᱚᱣᱟ ᱚᱥᱩᱵᱤᱫᱷᱟ ᱠᱚ ᱡᱟᱹᱱᱤᱡ ᱴᱷᱤᱠᱚᱜ ᱛᱟᱵᱚᱱ ᱢᱟ᱾ ᱛᱟᱨᱯᱚᱨᱮ ᱦᱚᱸᱜᱼᱚᱭ ᱱᱟ ᱱᱮᱰᱟ ᱜᱚᱸᱰᱟ ᱠᱷᱚᱡᱟᱜ ᱫᱚ ᱟᱫᱚ ᱵᱚᱸᱜᱟ ᱵᱩᱨᱩ ᱫᱚ ᱵᱟᱝᱞᱤᱧ ᱧᱟᱢ ᱟᱠᱟᱫ ᱠᱚᱣᱟ, ᱧᱟᱢᱮᱫ ᱠᱚ ᱨᱮᱦᱚᱸ ᱞᱤᱧ ᱨᱟᱹᱥᱠᱟᱹ ᱜᱮᱞᱤᱧ ᱧᱮᱞᱮᱫ ᱠᱚᱣᱟ᱾ ᱛᱟᱨᱯᱚᱨᱮ ᱚᱱᱟᱜᱮ ᱢᱟᱱᱮ ᱚᱱᱠᱟ ᱩᱭᱦᱟᱹᱨ ᱪᱤᱱᱛᱟᱹ ᱵᱟᱝ ᱛᱟᱦᱮᱸ ᱠᱟᱱ ᱛᱟᱹᱞᱤᱧᱟ, ᱟᱹᱞᱤᱧ ᱫᱚ ᱰᱟᱹᱱ ᱵᱷᱩᱛ ᱵᱷᱟᱹᱵᱤ ᱠᱟᱛᱮ ᱠᱷᱨᱤᱥᱴᱟᱱ ᱫᱷᱚᱨᱢᱚ ᱛᱮᱞᱤᱧ ᱪᱟᱞᱟᱣ᱾ ᱟᱠᱚ ᱫᱚ ᱡᱟᱹᱱᱤᱡ ᱠᱚ ᱦᱩᱫᱤᱥ ᱮᱫᱟ, ᱟᱞᱮ ᱫᱚ ᱤᱥᱟᱹᱭ ᱫᱷᱚᱨᱚᱢ ᱞᱮ ᱟᱯᱱᱟᱨ ᱠᱮᱫ ᱫᱚ ᱢᱟᱱᱮ ᱪᱮᱫ ᱥᱩᱞᱩᱠ ᱥᱟᱱᱛᱤ ᱨᱮᱞᱮ ᱛᱟᱦᱮᱱᱟ, ᱢᱮᱱᱠᱷᱟᱱ ᱱᱤᱭᱟᱹ ᱦᱩᱫᱤᱥ ᱫᱚ ᱮᱠᱫᱚᱢ ᱵᱮᱠᱟᱨ ᱜᱮᱭᱟ᱾ ᱢᱮᱱᱠᱷᱟᱱ ᱱᱤᱭᱟᱹ ᱦᱩᱫᱤᱥ ᱜᱮ ᱡᱩᱫᱤ ᱢᱟᱨᱮ ᱦᱚᱨᱟ ᱨᱮ ᱱᱚᱝᱠᱟ ᱠᱚ ᱦᱩᱫᱤᱥ ᱞᱮᱠᱷᱟᱱ ᱩᱱᱟᱹᱜ ᱢᱩᱥᱠᱤᱞ ᱫᱚ ᱵᱟᱝ ᱦᱩᱭ ᱠᱚᱜᱼᱟ᱾ ᱟᱫᱚ ᱱᱤᱛᱚᱜ ᱮ ᱦᱩᱫᱤᱥᱮᱫ ᱠᱟᱱᱟ ᱟᱨ ᱢᱩᱪᱟᱹᱫ ᱨᱮᱫᱚ ᱱᱚᱣᱟ ᱜᱮ ᱵᱚᱫᱱᱟᱢᱮᱫ ᱠᱟᱱᱟ ᱡᱮ ᱤᱥᱟᱹᱭ ᱦᱚᱲᱟᱜ ᱫᱷᱚᱨᱚᱢ ᱨᱮᱫᱚ ᱱᱚᱝᱠᱟ ᱠᱟᱱᱟ, ᱦᱟᱝᱠᱟ ᱠᱟᱱᱟ ᱟᱨ ᱮᱠᱫᱚᱢ ᱤᱥᱟᱹᱭ ᱫᱷᱚᱨᱚᱢ ᱫᱚ ᱵᱟᱝ ᱜᱮ ᱴᱷᱤᱠᱟ᱾ ᱟᱫᱚ ᱟᱢ ᱡᱟᱦᱟᱸ ᱛᱤᱱᱟᱹᱜ ᱱᱚᱣᱟ ᱠᱟᱛᱷᱟᱢ ᱨᱚᱲ ᱦᱚᱪᱚᱭᱮᱫ ᱠᱟᱱᱟ, ᱟᱫᱚ ᱟᱢ ᱱᱚᱣᱟ ᱠᱚ ᱵᱤᱰᱟᱹᱣ ᱠᱟᱛᱮ ᱜᱮ ᱥᱮ ᱱᱚᱣᱟ ᱠᱚ ᱟᱴᱠᱟᱨ ᱠᱟᱛᱮ ᱜᱮ ᱟᱢ ᱫᱚ ᱪᱮᱫᱟᱜ ᱵᱟᱢ ᱜᱩᱱᱟᱹᱱ ᱞᱟᱦᱟ ᱞᱮᱱᱟ? ᱟᱨ ᱱᱚᱝᱠᱟ ᱞᱮᱠᱟᱛᱮ ᱟᱢ ᱫᱚ ᱪᱮᱫᱟᱜ ᱤᱥᱟᱹᱭ ᱫᱷᱚᱨᱚᱢᱮᱢ ᱟᱯᱱᱟᱨ ᱠᱮᱫᱟ ᱟᱨ ᱥᱮᱥ ᱢᱮᱥ ᱨᱮᱫᱚ ᱤᱥᱟᱹᱭ ᱫᱷᱚᱨᱚᱢ ᱵᱚᱫᱱᱟᱢ? ᱡᱟᱧ ᱵᱩᱡᱷᱟᱹᱣ ᱠᱮᱫᱟ, ᱟᱯᱮ ᱫᱚ ᱰᱟᱹᱱ ᱪᱩᱲᱤᱱ ᱡᱩᱜᱤᱱ ᱵᱟᱹᱫᱤ ᱵᱟᱹᱭᱨᱤ ᱟᱨ ᱵᱷᱩᱛ ᱠᱚ ᱦᱚᱛᱮ ᱛᱮ ᱟᱯᱮ ᱫᱚᱯᱮ ᱤᱥᱟᱹᱭ ᱞᱮᱱᱟ᱾ ᱪᱮᱫᱟᱜ ᱡᱮ ᱩᱱᱠᱩ ᱦᱚᱛᱮ ᱛᱮᱯᱮ ᱨᱩᱣᱟᱹᱜ ᱠᱟᱱ ᱛᱟᱦᱮᱸ ᱠᱟᱱᱟ, ᱩᱱᱠᱩ ᱠᱚ ᱞᱟᱜᱟᱣ ᱟᱯᱮ ᱠᱟᱱ ᱛᱟᱦᱮᱸ ᱠᱟᱱᱟ ᱟᱨ ᱟᱯᱮ ᱫᱚᱯᱮ ᱨᱩᱣᱟᱹᱜ ᱠᱟᱱ ᱛᱟᱦᱮᱸ ᱠᱟᱱᱟ, ᱚᱱᱟ ᱠᱷᱟᱹᱛᱤᱨ ᱛᱮᱜᱮ ᱢᱟ ᱟᱯᱮ ᱢᱟ ᱤᱥᱟᱹᱭ ᱫᱷᱚᱨᱚᱢ ᱯᱮ ᱟᱯᱱᱟᱨ ᱞᱮᱱ᱾ ᱛᱚ ᱴᱷᱤᱠ ᱜᱮᱭᱟ, ᱛᱚ ᱤᱧ ᱚᱠᱟᱧ ᱨᱚᱲᱮᱫ ᱠᱟᱱ ᱱᱚᱣᱟ ᱠᱟᱛᱷᱟ ᱴᱷᱤᱠ ᱜᱮᱭᱟ? ᱟᱨᱮ ᱱᱚᱝᱠᱟ ᱞᱮᱠᱟ ᱠᱷᱟᱡ ᱫᱚ ᱟᱯᱮ ᱫᱚ ᱪᱮᱫ ᱵᱟᱧᱪᱟᱣ ᱯᱮ ᱧᱟᱢᱟ? ᱵᱟᱝᱟ, ᱵᱟᱧᱪᱟᱣ ᱫᱚ ᱮᱠᱫᱚᱢ ᱵᱟᱯᱮ ᱧᱟᱢᱟ᱾ ᱢᱟᱲᱟᱝ ᱨᱮ ᱟᱢ ᱫᱷᱚᱨᱚᱢᱮᱢ ᱵᱚᱫᱚᱞ ᱠᱟᱱ ᱯᱟᱹᱦᱤᱞ ᱨᱮ ᱜᱩᱱᱟᱹᱱᱚᱜ ᱡᱟᱹᱨᱩᱲᱟ ᱡᱮ ᱤᱧ ᱤᱥᱟᱹᱭ ᱫᱷᱚᱨᱚᱢᱤᱧ ᱟᱯᱱᱟᱨ ᱫᱟ, ᱚᱱᱟ ᱨᱮ ᱪᱮᱫ ᱞᱮᱠᱟ ᱠᱟᱱᱟ ᱵᱟᱝ ᱠᱟᱱᱟ, ᱚᱱᱟ ᱨᱮ ᱞᱮᱠᱟᱛᱮ ᱥᱮᱱᱚᱜ ᱡᱟᱹᱨᱩᱲᱤᱧᱟᱹ, ᱤᱥᱚᱨᱟᱜ ᱦᱩᱠᱩᱢ ᱠᱚ ᱫᱚᱦᱚᱭ ᱡᱟᱹᱨᱩᱲᱟ, ᱟᱨ ᱫᱷᱚᱨᱚᱢ ᱨᱮ ᱠᱮᱴᱮᱡ ᱛᱟᱦᱮᱱ ᱡᱟᱹᱨᱩᱲᱟ, ᱟᱨ ᱥᱮᱛᱟᱜ ᱟᱹᱭᱩᱵ ᱠᱚᱭ ᱡᱚᱝ ᱨᱮ ᱡᱟᱢᱟᱲ ᱛᱟᱦᱮᱱ ᱡᱟᱹᱨᱩᱲᱟ, ᱟᱨ ᱠᱟᱹᱢᱤ ᱛᱮ ᱯᱩᱨᱟᱹᱣ ᱡᱟᱹᱨᱩᱲᱟ᱾ ᱟᱫᱚ ᱟᱯᱮ ᱫᱚ ᱤᱥᱟᱹᱭ ᱫᱷᱚᱨᱚᱢ ᱨᱮ ᱦᱮᱡ ᱠᱟᱛᱮ ᱟᱨᱦᱚᱸ ᱢᱟᱨᱮ ᱞᱮᱠᱟ ᱜᱮᱯᱮ ᱵᱮᱣᱦᱟᱨ ᱠᱟᱱᱟ, ᱟᱨ ᱢᱟᱨᱮᱭᱟᱜ ᱨᱮ ᱞᱮᱠᱟ ᱛᱮᱜᱮ ᱟᱯᱮ ᱫᱚᱯᱮ ᱠᱟᱭᱛᱩ ᱠᱮᱫ ᱠᱟᱱᱟ᱾ ᱪᱮᱫ ᱟᱢ ᱫᱚ ᱫᱷᱚᱨᱚᱢᱮᱢ ᱵᱚᱫᱚᱞ ᱠᱮᱫ ᱛᱮᱫᱚ ᱪᱮᱫ ᱢᱟᱱᱮᱧ ᱵᱟᱧᱪᱟᱣᱟ? ᱮᱠᱫᱚᱢ ᱱᱚᱣᱟ ᱜᱩᱱᱟᱹᱱ ᱫᱚ ᱮᱠᱫᱚᱢ ᱵᱷᱩᱞ ᱜᱮᱭᱟ᱾ ᱤᱧ ᱥᱟᱯᱷᱟ ᱥᱟᱹᱯᱷᱤᱧ ᱢᱮᱛᱟ ᱯᱮ ᱠᱟᱱᱟ, ᱟᱯᱮ ᱡᱟᱦᱟᱸ ᱛᱤᱱᱟᱹᱜ ᱫᱷᱚᱨᱚᱢ ᱯᱮ ᱟᱯᱱᱟᱨ ᱞᱮᱫ, ᱢᱮᱱᱠᱷᱟᱱ ᱯᱩᱨᱟᱹ ᱢᱚᱱ ᱵᱚᱫᱚᱞ ᱩᱛᱟᱹᱨ ᱛᱟᱯᱮ, ᱱᱟᱣᱟᱱᱟᱜ ᱦᱚᱨᱟ ᱞᱮᱠᱟ ᱪᱟᱞᱟᱜ ᱯᱮ, ᱱᱟᱣᱟᱱᱟᱜ ᱦᱚᱨᱟ ᱨᱮ ᱞᱮᱠᱟᱛᱮ ᱠᱟᱹᱢᱤ ᱯᱮ, ᱟᱨ ᱦᱩᱠᱩᱢ ᱠᱚ ᱫᱚᱦᱚᱭ ᱯᱮ, ᱜᱤᱨᱡᱟᱹ ᱨᱮ ᱥᱮᱱᱚᱜ ᱯᱮ, ᱟᱨ ᱫᱷᱚᱨᱚᱢ ᱨᱮ ᱠᱮᱴᱮᱡ ᱛᱟᱦᱮᱱ ᱯᱮ᱾ ᱢᱮᱱᱠᱷᱟᱱ ᱟᱯᱮ ᱢᱟ ᱵᱟᱝ, ᱱᱤᱭᱟᱹ ᱠᱚ ᱦᱩᱫᱤᱥ ᱵᱟᱝ ᱠᱟᱛᱮ ᱟᱯᱮ ᱫᱚ ᱟᱠ ᱵᱟᱠᱟᱣ ᱵᱟᱲᱟ ᱜᱚᱫ ᱱᱟᱯᱮ, ᱟᱯᱮ ᱪᱮᱫ ᱞᱮᱠᱟᱛᱮ ᱯᱮ ᱵᱩᱜᱤᱜᱼᱟ ᱚᱱᱟ ᱯᱮ ᱪᱮᱥᱴᱟᱭᱮᱫ ᱠᱟᱱ ᱛᱟᱦᱮᱸ ᱠᱟᱱᱟ, ᱟᱨ ᱥᱮᱥ ᱢᱮᱥ ᱨᱮ ᱵᱩᱜᱤ ᱯᱮ ᱧᱟᱢ ᱠᱮᱫ ᱠᱷᱟᱱ ᱛᱟᱭᱱᱚᱢ ᱛᱮ ᱟᱯᱮ ᱫᱚᱯᱮ ᱟᱨᱟᱢ, ᱟᱨ ᱢᱩᱪᱟᱹᱫ ᱨᱮ ᱟᱯᱮ ᱫᱚ ᱟᱨᱟᱢ ᱠᱟᱛᱮ ᱯᱮ ᱦᱩᱫᱤᱥᱚᱜ ᱠᱟᱱᱟ ᱡᱮ ᱟᱞᱮ ᱫᱚᱞᱮ ᱢᱚᱡᱽ ᱩᱛᱟᱹᱨ ᱱᱟ᱾ ᱢᱮᱱᱠᱷᱟᱱ ᱚᱱᱟ ᱫᱚ ᱵᱟᱝ ᱠᱟᱱᱟ, ᱟᱪᱠᱟ ᱛᱮ ᱚᱠᱟ ᱦᱤᱞᱳᱜ ᱪᱚᱢ ᱯᱟᱲᱟᱜᱼᱟ, ᱢᱮᱱᱠᱷᱟᱱ ᱟᱨᱦᱚᱸ ᱚᱱᱠᱟᱱᱟᱜ ᱫᱚ ᱦᱮᱡ ᱵᱚᱞᱚᱜᱼᱟ, ᱟᱨ ᱦᱚᱸᱜᱼᱚᱭ ᱦᱮᱡ ᱵᱚᱞᱚᱭᱮᱱᱟ, ᱟᱨ ᱩᱞᱴᱟᱹ ᱛᱮ ᱟᱯᱮ ᱟᱨᱦᱚᱸ ᱯᱮ ᱨᱩᱣᱟᱹᱲᱮᱱᱟ᱾ ᱟᱫᱚ ᱥᱮᱥ ᱨᱮᱫᱚ ᱪᱮᱫ ᱮᱢ ᱜᱩᱱᱟᱹᱱᱚᱜ ᱠᱟᱱᱟ? ᱦᱮᱸ, ᱥᱟᱹᱨᱤᱜᱮ ᱵᱚᱸᱜᱟ ᱵᱩᱨᱩ ᱫᱚ ᱱᱩᱠᱩ ᱜᱮᱠᱚ ᱵᱟᱧᱪᱟᱣᱟ, ᱱᱩᱠᱩ ᱜᱮᱠᱚ ᱥᱟᱹᱨᱤᱭᱟ, ᱟᱨ ᱱᱩᱠᱩ ᱠᱷᱚᱱ ᱫᱚ ᱮᱴᱟᱜ ᱠᱚᱫᱚ ᱵᱟᱝᱟ᱾ ᱮᱱᱛᱮ ᱱᱩᱠᱩ ᱦᱚᱛᱮ ᱛᱮᱜᱮ ᱟᱞᱮ ᱫᱚᱞᱮ ᱵᱩᱜᱤᱜᱼᱟ᱾ ᱱᱚᱣᱟ ᱠᱟᱛᱷᱟ ᱟᱢ ᱫᱚᱢ ᱯᱨᱚᱢᱟᱱ ᱥᱮ ᱱᱚᱣᱟ ᱠᱟᱛᱷᱟᱢ ᱨᱚᱲᱮᱫ ᱠᱟᱱᱟ᱾ ᱪᱟᱞᱟᱣ ᱠᱟᱱᱟ ᱡᱟᱦᱟᱸ ᱥᱟᱨᱱᱟ ᱠᱷᱚᱱ ᱠᱷᱨᱤᱥᱴᱟᱱ ᱛᱮ, ᱩᱱᱠᱩ ᱠᱚ ᱞᱟᱹᱜᱤᱫ ᱪᱮᱫ ᱵᱤᱱ ᱢᱮᱛᱟ ᱠᱚᱣᱟ? ᱟᱹᱵᱤᱱ ᱪᱮᱫ ᱵᱤᱱ ᱟᱹᱞᱤᱧ ᱞᱤᱧ ᱢᱮᱛᱟ ᱠᱚᱣᱟ ᱡᱮ ᱟᱵᱚᱨᱮᱱ ᱦᱟᱯᱲᱟᱢ ᱨᱮᱱ ᱵᱚᱸᱜᱟ ᱵᱩᱨᱩ ᱡᱟᱦᱟᱸ ᱠᱚ ᱥᱮᱵᱟ ᱫᱮᱵᱟ ᱟᱹᱜᱩ ᱟᱠᱟᱫ ᱠᱚᱣᱟ, ᱩᱱᱠᱩ ᱥᱮᱵᱟ ᱠᱟᱛᱮ ᱜᱮ ᱟᱵᱚ ᱡᱮᱢᱛᱤ ᱡᱟᱦᱟᱱᱟᱜ ᱨᱩᱣᱟᱹ ᱦᱟᱹᱥᱩ ᱢᱟᱲᱟᱝ ᱨᱮ ᱡᱮᱢᱛᱤ ᱟᱵᱚᱨᱮᱱ ᱚᱲᱟᱜ ᱨᱮᱱ ᱦᱟᱯᱲᱟᱢ ᱠᱚᱨᱮᱱ ᱵᱚᱸᱜᱟ ᱵᱩᱨᱩ ᱡᱮᱢᱛᱤ ᱵᱚᱱ ᱩᱭᱦᱟᱹᱨ ᱠᱚᱢᱟ᱾ ᱟᱢ ᱫᱚ ᱪᱮᱫ ᱢᱮᱛᱟᱣ ᱞᱮᱭᱟ? ᱟᱢ ᱫᱚ ᱱᱚᱣᱟ ᱜᱮ ᱢᱮᱛᱟᱣ ᱞᱮᱢᱮ, ᱤᱥᱟᱹᱭ ᱫᱷᱚᱨᱚᱢ ᱟᱯᱱᱟᱨ ᱯᱮ, ᱤᱥᱟᱹᱭ ᱫᱷᱚᱨᱚᱢ ᱨᱮ ᱪᱟᱞᱟᱜ ᱯᱮ ᱟᱨ ᱵᱩᱜᱤᱜ ᱯᱮ, ᱟᱨ ᱯᱮ ᱵᱩᱜᱤ ᱞᱮᱱ ᱠᱷᱟᱡ ᱟᱨᱦᱚᱸ ᱥᱟᱨᱱᱟ ᱫᱷᱚᱨᱚᱢ ᱛᱮ ᱨᱩᱣᱟᱹᱲᱚᱜ᱾ ᱢᱟᱱᱮ ᱵᱩᱜᱤ ᱞᱟᱹᱜᱤᱫ ᱫᱚ ᱤᱥᱟᱹᱭ ᱫᱷᱚᱨᱚᱢ ᱟᱯᱱᱟᱨ ᱯᱮ, ᱟᱨ ᱯᱮ ᱵᱮᱥ ᱞᱮᱱ ᱠᱷᱟᱡ ᱟᱨᱦᱚᱸ ᱥᱟᱨᱱᱟ ᱫᱷᱚᱨᱚᱢ ᱨᱮ ᱨᱩᱣᱟᱹᱲᱚᱜ ᱯᱮ᱾ ᱛᱚ ᱤᱧᱟᱹᱜ ᱦᱩᱫᱤᱥ ᱨᱮ ᱞᱮᱠᱟ ᱛᱮᱫᱚ ᱟᱢᱟᱜ ᱢᱟᱱᱮ ᱫᱚ ᱱᱚᱣᱟ ᱠᱟᱱ ᱜᱮᱭᱟ᱾ ᱫᱤᱥᱚᱢ ᱨᱮᱱ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱟᱢ ᱫᱚ ᱚᱠᱟ ᱞᱮᱠᱟᱱ ᱦᱚᱲ ᱠᱟᱱᱟᱢ᱾ ᱚᱱᱟ ᱦᱚᱸ ᱡᱟᱦᱟᱸ ᱛᱤᱱᱟᱹᱜ ᱟᱯᱮ ᱨᱮᱱ ᱥᱮ ᱟᱞᱮ ᱨᱮᱱ ᱦᱚᱲ, ᱟᱯᱮ ᱥᱚᱢᱟᱡᱽ ᱨᱮᱱ ᱦᱚᱲ ᱢᱟᱠᱚ ᱤᱪᱪᱷᱟ ᱠᱚ ᱴᱷᱤᱠ ᱜᱮᱭᱟ, ᱢᱮᱱᱠᱷᱟᱱ ᱟᱞᱮ ᱥᱚᱢᱟᱡᱽ ᱨᱮᱱ ᱦᱚᱲᱟᱜ ᱫᱚ ᱥᱩᱠ ᱮᱢ ᱮᱢ ᱦᱚᱴᱚ ᱟᱞᱮᱭᱟ ᱥᱮ ᱫᱩᱠ? ᱵᱚᱫᱱᱟᱢ ᱮᱢ ᱟᱹᱜᱩ ᱠᱮᱫᱟ ᱥᱮ ᱥᱟᱨᱦᱟᱣ? ᱢᱮᱱᱠᱷᱟᱱ ᱟᱢ ᱢᱟ ᱵᱟᱝ, ᱩᱞᱴᱟᱹᱣ ᱛᱮ ᱟᱨᱦᱚᱸ ᱵᱚᱫᱱᱟᱢ ᱮᱢ ᱟᱹᱜᱩᱭᱮᱫ ᱠᱟᱱᱟ, ᱟᱨᱦᱚᱸ ᱮᱢ ᱟᱹᱜᱩ ᱪᱩᱠᱟᱹᱣ᱾ ᱪᱮᱫᱟᱜ ᱡᱮ ᱱᱤᱛ ᱟᱢᱟᱜ ᱢᱚᱪᱟ ᱠᱷᱚᱱ ᱟᱸᱡᱚᱢᱚᱜ ᱠᱟᱱᱟ᱾ ᱟᱫᱚ ᱪᱮᱫ ᱟᱢᱟᱜ ᱥᱤᱠᱷᱟᱹᱣᱱᱟ ᱛᱮ ᱦᱚᱲ ᱠᱚ ᱪᱟᱞᱟᱜᱼᱟ? ᱪᱟᱞᱟᱜ ᱨᱮᱭᱟᱜ ᱠᱳᱱᱳ ᱚᱥᱚᱢᱵᱷᱚᱵ᱾ ᱦᱮᱸ, ᱪᱟᱞᱟᱜ ᱜᱮᱭᱟ ᱠᱚ ᱚᱠᱚᱭ ᱫᱚᱠᱚ ᱱᱟᱣᱟ ᱤᱥᱟᱹᱭ ᱠᱟᱱ, ᱩᱱᱠᱩ ᱪᱮᱫ ᱦᱚᱸ ᱵᱟᱠᱚ ᱵᱟᱲᱟᱭᱟ, ᱩᱱᱠᱩ ᱫᱚᱠᱚ ᱨᱩᱣᱟᱹᱲᱚᱜ ᱜᱮᱭᱟ᱾ ᱟᱨ ᱤᱱᱟᱹ ᱵᱟᱫ ᱮᱴᱟᱜ ᱠᱚᱫᱚ ᱵᱟᱠᱚ ᱨᱩᱣᱟᱹᱲᱚᱜᱼᱟ, ᱚᱠᱚᱭ ᱫᱚᱠᱚ ᱵᱟᱲᱟᱭ᱾ ᱟᱨ ᱪᱮᱫ ᱢᱮᱱᱮᱫ ᱠᱟᱱᱟ, ᱟᱵᱚᱨᱮᱱ ᱦᱟᱯᱲᱟᱢ ᱠᱚ ᱥᱮᱣᱟ ᱫᱮᱣᱟ ᱟᱹᱜᱩ ᱠᱟᱛᱮ ᱟᱵᱚ ᱫᱚᱵᱚᱱ ᱡᱤᱣᱤᱫ ᱦᱮᱡ ᱠᱟᱱᱟ, ᱟᱨ ᱱᱤᱛ ᱦᱚᱸ ᱩᱱᱠᱩ ᱫᱚ ᱟᱵᱚ ᱫᱮᱣᱟ ᱥᱮᱣᱟ ᱟᱠᱚ ᱡᱟᱹᱨᱩᱲᱟ᱾ ᱛᱚ ᱱᱚᱰᱮ ᱧᱮᱞ ᱢᱮ, ᱟᱢᱟᱜ ᱯᱨᱚᱢᱟᱱ ᱥᱮ ᱟᱢ ᱚᱠᱟᱴᱟᱜ ᱮᱢ ᱨᱚᱲᱮᱫ ᱠᱟᱱ, ᱪᱮᱫ ᱚᱱᱟ ᱨᱮᱭᱟᱜ ᱥᱟᱵᱩᱛ ᱮᱢ ᱫᱮᱠᱷᱟᱣ ᱫᱟᱲᱮᱭᱟᱜᱼᱟ ᱡᱮ ᱥᱟᱹᱨᱤᱜᱮ ᱥᱟᱱᱛᱟᱲ ᱥᱚᱢᱟᱡᱽ ᱨᱮᱱ ᱦᱟᱯᱲᱟᱢ ᱠᱚ ᱠᱚ ᱫᱮᱣᱟ ᱥᱮᱣᱟ ᱟᱹᱜᱩ ᱟᱠᱟᱫ ᱠᱚ ᱛᱟᱦᱮᱸ ᱠᱟᱱ? ᱢᱮᱱᱠᱷᱟᱱ ᱟᱞᱮ ᱫᱚ ᱟᱹᱜᱤᱞ ᱦᱟᱯᱲᱟᱢ ᱠᱚᱫᱚ ᱵᱟᱞᱮ ᱫᱮᱣᱟ ᱥᱮᱣᱟ ᱟᱠᱚ ᱠᱟᱱᱟ, ᱥᱤᱨᱤᱯ ᱟᱞᱮ ᱫᱚ ᱤᱥᱚᱨ ᱵᱟᱵᱟ ᱜᱮᱞᱮ ᱫᱮᱣᱟ ᱥᱮᱣᱟᱣᱟᱭ ᱠᱟᱱᱟ᱾ ᱪᱮᱫᱟᱜ ᱡᱮ ᱤᱥᱚᱨ ᱵᱟᱵᱟ ᱫᱚ ᱟᱹᱜᱤᱞ ᱦᱟᱯᱲᱟᱢᱮ ᱵᱟᱪᱷᱟᱣ ᱞᱮᱫ ᱠᱚ ᱛᱟᱦᱮᱸ ᱠᱟᱱᱟ ᱟᱨ ᱩᱱᱠᱩ ᱫᱚ ᱤᱥᱚᱨᱟᱜ ᱠᱚ ᱠᱟᱹᱢᱤ ᱟᱹᱜᱩ ᱟᱠᱟᱫᱟ ᱟᱨ ᱩᱱᱠᱩ ᱦᱚᱸ ᱤᱥᱚᱨ ᱵᱟᱵᱟ ᱠᱚ ᱫᱮᱣᱟ ᱥᱮᱣᱟᱣᱟᱭ ᱠᱟᱱ ᱛᱟᱦᱮᱸ ᱠᱟᱱᱟ᱾ ᱟᱨ ᱡᱩᱫᱤ ᱵᱟᱢ ᱯᱟᱹᱛᱭᱟᱹᱜ ᱠᱟᱱᱟ, ᱵᱟᱭᱵᱮᱞ ᱚᱴᱟᱜ ᱢᱮ ᱟᱨ ᱧᱮᱞ ᱢᱮ ᱟᱨ ᱥᱮ ᱟᱢ ᱠᱷᱩᱫ ᱯᱟᱲᱦᱟᱜ ᱢᱮ, ᱛᱚᱵᱮ ᱮᱱᱮᱢ ᱵᱩᱡᱷᱟᱹᱣᱟ ᱟᱹᱜᱤᱞ ᱦᱟᱯᱲᱟᱢ ᱫᱚᱠᱚ ᱚᱠᱚᱭ ᱠᱚ ᱠᱟᱱᱟ ᱢᱮᱱᱛᱮ᱾ ᱛᱚ ᱱᱚᱣᱟ ᱨᱮᱭᱟᱜ ᱥᱟᱹᱨᱤᱭᱟᱜ ᱛᱮ ᱵᱟᱰᱟᱭ ᱞᱟᱹᱜᱤᱫ ᱛᱮ ᱚᱠᱟᱴᱟᱜ ᱨᱮᱦᱚᱸ ᱟᱢ ᱫᱚ ᱯᱨᱚᱢᱟᱱ ᱫᱚ ᱵᱟᱢ ᱮᱢ ᱫᱟᱲᱮᱭᱟᱜᱼᱟ, ᱢᱮᱱᱠᱷᱟᱱ ᱤᱧ ᱯᱨᱚᱢᱟᱱᱤᱧ ᱮᱢ ᱫᱟᱲᱮᱭᱟᱜᱼᱟ, ᱡᱟᱦᱟᱸ ᱫᱚ ᱟᱹᱜᱤᱞ ᱦᱟᱯᱲᱟᱢ ᱵᱟᱵᱚᱛ ᱵᱟᱭᱵᱮᱞ ᱨᱮ ᱚᱞ ᱟᱠᱟᱱ᱾ ᱟᱨ ᱟᱢ ᱚᱠᱟᱢ ᱨᱚᱲᱮᱫ ᱠᱟᱱ, ᱱᱚᱣᱟ ᱠᱟᱛᱷᱟ ᱫᱚ ᱟᱹᱣᱲᱤᱭᱟᱜ ᱜᱮᱭᱟ ᱟᱨ ᱡᱚᱛᱚ ᱜᱮ ᱯᱷᱮᱠ ᱠᱟᱛᱷᱟ ᱠᱟᱱᱟ᱾ ᱡᱟᱦᱟᱸ ᱫᱷᱚᱨᱚᱢ ᱪᱟᱞᱟᱜ ᱢᱟᱲᱟᱝ ᱨᱮ ᱡᱮᱢᱛᱤ ᱟᱵᱚ ᱩᱱᱠᱩ ᱵᱚᱱ ᱩᱭᱦᱟᱹᱨ ᱧᱟᱢ ᱫᱟᱲᱮᱭᱟᱠᱚᱣᱟ ᱡᱮ ᱱᱩᱠᱩ ᱢᱟᱲᱟᱝ ᱵᱚᱱ, ᱩᱱᱠᱩ ᱱᱤᱦᱟᱹᱛ ᱡᱟᱦᱟᱱᱟᱜ ᱟᱵᱚ ᱮᱴᱠᱮᱴᱚᱬᱮ ᱢᱟᱲᱟᱝ ᱨᱮ ᱡᱩᱫᱤ ᱵᱟᱹᱫᱤ ᱵᱟᱹᱫᱤ ᱦᱚᱸ ᱩᱱᱠᱩ ᱵᱚᱱ ᱢᱮᱛᱟ ᱠᱚᱣᱟ, "ᱟᱯᱮ ᱞᱮ ᱥᱮᱵᱟᱭᱮᱫ ᱯᱮᱭᱟ, ᱵᱚᱨᱚᱥ ᱵᱚᱨᱚᱥ ᱞᱮ ᱥᱮᱵᱟᱭᱮᱫ ᱯᱮᱭᱟ ᱞᱮ, ᱯᱟᱨᱟᱵᱽ ᱯᱩᱱᱟᱹᱭ ᱫᱟᱲᱮ ᱠᱚ ᱮᱢ ᱠᱟᱛᱮ ᱟᱯᱮᱭᱟᱜ ᱡᱟᱹᱛᱤ ᱥᱚᱡᱽ ᱥᱟᱯᱲᱟᱣ ᱠᱟᱛᱮ ᱟᱞᱮ ᱞᱮ ᱥᱮᱵᱟ ᱫᱮᱵᱟᱭᱮᱫ ᱯᱮᱭᱟ, ᱡᱮᱢᱛᱤ ᱚᱱᱟ ᱥᱮᱵᱟ ᱫᱮᱵᱟ ᱛᱮᱜᱮ ᱞᱮ ᱵᱮᱥᱚᱜ ᱢᱟ, ᱟᱞᱮ ᱫᱚ ᱡᱮᱢᱛᱤ ᱟᱫᱚ ᱵᱟᱹᱫᱤ ᱵᱟᱹᱫᱤ ᱠᱚ ᱟᱞᱚ ᱠᱚ ᱦᱤᱡᱩᱜ ᱢᱟ᱾" ᱡᱩᱫᱤ ᱟᱵᱚ ᱥᱚᱛ ᱴᱷᱤᱠ ᱵᱚᱱ ᱛᱟᱦᱮᱱᱟ, ᱛᱚᱵᱮ ᱠᱷᱟᱱ ᱵᱟᱹᱫᱤ ᱵᱟᱹᱫᱤ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱵᱚᱱᱟ᱾ ᱤᱧᱟᱹᱜ ᱤᱱᱟᱹ ᱯᱟᱹᱛᱭᱟᱹᱣ ᱢᱮᱱᱟᱜ ᱛᱤᱧᱟᱹ ᱵᱚᱸᱜᱟ ᱵᱩᱨᱩ ᱪᱮᱛᱟᱱ ᱨᱮ᱾ ᱱᱤᱛᱚᱜ ᱡᱟᱦᱟᱸ ᱞᱤᱧ ᱚᱱᱩᱵᱷᱚᱵ ᱟᱠᱟᱫ ᱞᱤᱧ, ᱡᱮᱢᱛᱤ ᱱᱚᱝᱠᱟ ᱵᱷᱩᱞ ᱟᱫᱚ ᱛᱤᱥ ᱦᱚᱸ ᱚᱠᱚᱭ ᱦᱚᱸ ᱟᱞᱚ ᱯᱮ ᱠᱟᱹᱢᱤᱭᱟ᱾ ᱟᱹᱞᱤᱧ ᱡᱟᱦᱟᱸ ᱞᱤᱧ ᱵᱷᱩᱞ ᱟᱠᱟᱫ, ᱛᱮᱦᱮᱧ ᱠᱷᱮᱢᱟ ᱟᱠᱟᱫ ᱞᱤᱧᱟ ᱠᱚ, ᱫᱤᱥᱚᱢ ᱦᱚᱲ ᱠᱚ ᱠᱷᱮᱢᱟ ᱟᱠᱟᱫ ᱞᱤᱧᱟ, ᱟᱭᱳ ᱵᱟᱵᱟ ᱛᱟᱠᱚ ᱥᱟᱱᱟᱢ ᱠᱚᱜᱮ ᱠᱚ ᱠᱷᱮᱢᱟ ᱟᱠᱟᱫ ᱞᱤᱧᱟ᱾ ᱟᱨ ᱵᱚᱸᱜᱟ ᱵᱩᱨᱩ ᱴᱷᱮᱱ ᱦᱚᱸ ᱛᱮᱦᱮᱧ ᱤᱠᱟᱹ ᱞᱤᱧ ᱠᱚᱭ ᱟᱠᱟᱫ ᱞᱤᱧ᱾ ᱡᱮᱢᱛᱤ ᱱᱚᱝᱠᱟ ᱱᱟᱯᱟᱭ ᱜᱮᱞᱮ ᱛᱟᱦᱮᱱ ᱢᱟ᱾ ᱥᱟᱨᱱᱟ ᱫᱷᱚᱨᱚᱢ ᱠᱷᱚᱱᱟᱜ ᱮᱴᱟᱜ ᱫᱷᱚᱨᱚᱢ ᱛᱮᱫᱚ ᱪᱟᱞᱟᱜ ᱫᱚ ᱵᱷᱩᱞ ᱜᱮᱭᱟ᱾ ᱡᱟᱦᱟᱸ ᱞᱮ ᱵᱷᱩᱞ ᱠᱟᱜᱼᱟ, ᱚᱱᱟ ᱨᱮᱱᱟᱜ ᱠᱷᱚᱢᱟ ᱛᱮᱦᱮᱧ ᱠᱚ ᱮᱢ᱾ ᱢᱟᱲᱟᱝ ᱨᱮ ᱵᱷᱩᱞ ᱞᱮᱢ ᱟᱨ ᱤᱱᱟᱹ ᱛᱟᱭᱱᱚᱢ ᱫᱚ ᱠᱷᱚᱢᱟ, ᱦᱮᱸ ᱥᱮ ᱵᱟᱝ? ᱛᱚ ᱱᱚᱝᱠᱟᱱ ᱠᱟᱛᱷᱟ ᱫᱚ ᱛᱤᱥ ᱢᱩᱪᱟᱹᱫᱚᱜᱼᱟ ᱟᱨ ᱛᱤᱥ ᱟᱨ ᱱᱚᱝᱠᱟᱱᱟᱜ ᱫᱚ ᱱᱤᱥᱮᱫᱚᱜᱼᱟ? ᱡᱟᱣᱜᱮ ᱵᱷᱩᱞ ᱟᱹᱜᱩᱭ ᱢᱮ, ᱟᱨᱦᱚᱸ ᱢᱩᱪᱟᱹᱫ ᱨᱮᱫᱚ ᱨᱚᱲ ᱢᱮ ᱠᱷᱚᱢᱟ᱾ ᱟᱨᱮ ᱟᱢᱮᱢ ᱵᱷᱩᱞ ᱠᱮᱫᱟᱢ, ᱵᱷᱩᱞ ᱠᱮᱫᱟᱢ, ᱪᱮᱫ ᱠᱷᱚᱢᱟ ᱵᱟᱵᱚᱫ ᱨᱮ ᱟᱫᱚᱢ ᱨᱚᱲᱮᱫ ᱠᱟᱱᱟ? ᱟᱨᱮ ᱤᱥᱟᱹᱭ ᱫᱷᱚᱨᱚᱢ ᱟᱯᱱᱟᱨ ᱛᱮᱫᱚ ᱵᱷᱩᱞ ᱨᱮᱭᱟᱜ ᱰᱟᱦᱟᱨ ᱫᱚ ᱵᱟᱝ ᱠᱟᱱᱟ, ᱵᱩᱡᱷᱟᱹᱣ? ᱢᱟᱱᱮ ᱵᱷᱩᱞ ᱦᱤᱥᱟᱹᱵ ᱛᱮ ᱩᱱᱠᱩ ᱫᱚ ᱵᱟᱹᱲᱤᱡ ᱰᱟᱦᱟᱨ ᱠᱚ ᱛᱟᱲᱟᱢ ᱞᱮᱫᱟ᱾ ᱡᱩᱫᱤ ᱵᱷᱩᱞ ᱰᱟᱦᱟᱨ ᱦᱤᱥᱟᱹᱵ ᱠᱟᱱ ᱠᱷᱟᱡ, ᱛᱚᱵᱮ ᱟᱯᱮ ᱦᱚᱪᱚᱝ ᱯᱮ ᱵᱩᱜᱤ᱾ ᱡᱩᱫᱤ ᱤᱥᱟᱹᱭ ᱫᱷᱚᱨᱚᱢ ᱨᱮ ᱪᱟᱞᱟᱜ ᱛᱮ ᱡᱩᱫᱤ ᱵᱷᱩᱞ ᱯᱮ ᱢᱮᱛᱟᱜ ᱠᱟᱱ ᱠᱷᱟᱡ, ᱛᱚᱵᱮ ᱟᱯᱮ ᱫᱚ ᱠᱚᱭ ᱵᱤᱱᱛᱤ ᱛᱮᱫᱚ ᱵᱟᱯᱮ ᱢᱚᱡᱽ ᱠᱚᱜᱼᱟ? ᱮᱱᱛᱮ ᱤᱥᱟᱹᱭ ᱰᱟᱦᱟᱨ ᱥᱮ ᱤᱥᱟᱹᱭ ᱫᱷᱚᱨᱚᱢ ᱢᱟ ᱵᱷᱩᱞ᱾ ᱟᱨ ᱪᱮᱫ ᱤᱥᱟᱹᱭ ᱫᱷᱚᱨᱚᱢᱮᱢ ᱟᱯᱱᱟᱨᱟ? ᱟᱢᱟᱜ ᱢᱮᱱ ᱠᱟᱱᱟ, ᱢᱮᱱᱠᱷᱟᱱ ᱤᱧᱟᱹᱜ ᱢᱮᱱ ᱫᱚ ᱵᱟᱝ ᱠᱟᱱᱟ ᱥᱮ᱾ ᱦᱮᱸ᱾ ᱟᱨᱮ ᱟᱢ ᱱᱚᱝᱠᱟᱢ ᱦᱩᱫᱤᱥᱚᱜ ᱠᱟᱱᱟ, ᱯᱟᱹᱦᱤᱞ ᱨᱮ ᱦᱩᱫᱤᱥᱚᱜ ᱡᱟᱹᱨᱩᱲ ᱛᱟᱦᱮᱸ ᱠᱟᱱᱟ ᱵᱟᱝ? ᱟᱨ ᱱᱤᱭᱟᱹ ᱢᱤᱫᱴᱮᱡ ᱠᱟᱛᱷᱟ ᱟᱸᱡᱚᱢ ᱫᱚᱦᱚ ᱠᱟᱜ ᱢᱮ, ᱤᱧ ᱥᱮᱫ ᱠᱷᱚᱱ ᱟᱢᱤᱧ ᱢᱮᱛᱟᱢ ᱠᱟᱱᱟ᱾ ᱟᱢ ᱚᱠᱟ ᱵᱟᱯᱛᱤᱥᱢᱟᱢ ᱧᱟᱢ ᱟᱠᱟᱫ ᱟᱨ ᱵᱟᱯᱛᱤᱥᱢᱟ ᱧᱟᱢ ᱠᱟᱛᱮ ᱟᱨᱦᱚᱸ ᱥᱟᱨᱱᱟ ᱫᱷᱚᱨᱚᱢ ᱛᱮᱢ ᱨᱩᱣᱟᱹᱲ ᱮᱱᱟ, ᱟᱨ ᱥᱟᱨᱱᱟ ᱫᱷᱚᱨᱚᱢ ᱨᱮ ᱞᱮᱠᱟᱛᱮ ᱟᱨᱦᱚᱸ ᱟᱢ ᱫᱚ ᱥᱮ ᱟᱯᱮ ᱫᱚᱯᱮ ᱥᱟᱨᱱᱟ ᱫᱚᱲᱦᱟᱭᱮᱱᱟ, ᱦᱮᱸ ᱥᱮ ᱵᱟᱝ? ᱢᱟᱱᱮ ᱥᱟᱨᱱᱟᱭᱮᱱᱟ ᱯᱮ, ᱥᱟᱨᱱᱟ᱾ ᱛᱚ ᱢᱟᱱᱮ ᱤᱥᱟᱹᱭ ᱠᱷᱚᱱ ᱩᱰᱩᱠ ᱠᱟᱛᱮ ᱥᱟᱨᱱᱟ ᱫᱷᱚᱨᱚᱢ ᱯᱮ ᱟᱯᱱᱟᱨ ᱠᱮᱫᱟ, ᱟᱨ ᱚᱱᱟ ᱨᱮ ᱞᱮᱠᱟᱛᱮ ᱟᱯᱮ ᱫᱚᱯᱮ ᱡᱟᱹᱛᱤ ᱥᱟᱶᱦᱟᱭᱮᱱᱟ, ᱦᱮᱸ ᱥᱮ ᱵᱟᱝ? ᱛᱚ ᱡᱟᱹᱛᱤ ᱥᱟᱶᱦᱟ ᱯᱮ ᱪᱮᱫ ᱦᱚᱸ ᱵᱟᱝ ᱠᱟᱱᱟ᱾ ᱛᱚ ᱱᱚᱣᱟ ᱨᱮᱭᱟᱜ ᱠᱩᱲᱟᱹᱭ ᱫᱚ ᱟᱢ ᱡᱟᱹᱨᱩᱲᱮᱢ ᱧᱟᱢᱟ, ᱟᱨ ᱡᱟᱦᱟᱸ ᱛᱤᱱᱟᱹᱜ ᱟᱯᱮ ᱯᱮ ᱟᱯᱱᱟᱨᱮᱫ ᱠᱟᱱ ᱚᱠᱟᱴᱟᱜ ᱫᱚ ᱥᱟᱨᱱᱟ ᱫᱷᱚᱨᱚᱢ, ᱟᱯᱮ ᱫᱚ ᱢᱤᱫ ᱫᱤᱱ ᱦᱤᱞᱳᱜ ᱤᱥᱚᱨ ᱵᱟᱵᱟ ᱵᱟᱝ ᱜᱮ ᱵᱟᱹᱜᱤᱭᱟᱯᱮᱭᱟ᱾ ᱪᱮᱫᱟᱜ ᱵᱟᱭ ᱵᱟᱹᱜᱤᱭᱟᱯᱮᱭᱟ, ᱚᱱᱟ ᱦᱚᱸ ᱟᱢᱤᱧ ᱠᱞᱤᱭᱟᱨ ᱩᱛᱟᱹᱨᱟᱢ ᱠᱟᱱᱟ᱾ ᱢᱟᱱᱮ ᱟᱢ ᱚᱠᱟ ᱵᱟᱯᱛᱤᱥᱢᱟᱢ ᱧᱟᱢ ᱟᱠᱟᱫ, ᱚᱱᱟ ᱫᱚ ᱡᱟᱦᱟᱸ ᱛᱤᱱᱟᱹᱜ ᱮᱢ ᱜᱮᱫ ᱜᱷᱟᱣ ᱨᱮᱦᱚᱸ, ᱡᱟᱦᱟᱸ ᱛᱤᱱᱟᱹᱜ ᱮᱢ ᱚᱪᱚᱜ ᱨᱮᱦᱚᱸ, ᱡᱟᱦᱟᱸ ᱛᱤᱱᱟᱹᱜ ᱯᱩᱡᱟᱹ ᱯᱟᱴ ᱠᱟᱛᱮ ᱮᱢ ᱚᱪᱚᱜ ᱨᱮᱦᱚᱸ, ᱚᱱᱟ ᱵᱟᱯᱛᱤᱥᱢᱟ ᱚᱠᱟᱴᱟᱜ ᱫᱚ ᱠᱩᱨᱩᱥ ᱨᱮᱭᱟᱜ ᱪᱤᱱᱦᱟᱹ, ᱡᱮ ᱟᱢᱟᱜ ᱦᱚᱲᱢᱚ ᱨᱮ ᱥᱮ ᱟᱢ ᱨᱮ ᱵᱟᱹᱭᱥᱟᱹᱣ ᱟᱠᱟᱱ, ᱚᱱᱟ ᱫᱚ ᱛᱤᱥ ᱦᱚᱸ ᱵᱟᱝ ᱚᱪᱚᱜᱚᱜᱼᱟ᱾ ᱟᱨ ᱚᱱᱟ ᱜᱮ ᱦᱟᱸᱜ ᱢᱤᱫ ᱫᱤᱱ ᱦᱤᱞᱳᱜ ᱥᱟᱹᱵᱩᱛ ᱮ ᱮᱢᱟ ᱡᱮ ᱟᱢ ᱫᱚᱢ ᱤᱥᱟᱹᱭ ᱞᱮᱱᱟ ᱟᱨ ᱤᱥᱟᱹᱭ ᱫᱷᱚᱨᱚᱢ ᱠᱷᱚᱱ ᱩᱰᱩᱠ ᱠᱟᱛᱮ ᱟᱨᱦᱚᱸ ᱥᱟᱨᱱᱟ ᱫᱷᱚᱨᱚᱢ ᱛᱮᱢ ᱨᱩᱣᱟᱹᱲ ᱮᱱᱟ᱾ ᱚᱱᱟ ᱫᱚ ᱢᱤᱫᱴᱮᱡ ᱪᱤᱱᱦᱟᱹ ᱦᱩᱭᱮᱱ ᱛᱟᱢᱟ, ᱪᱤᱱᱦᱟᱹ᱾ ᱟᱫᱚ ᱟᱢ ᱚᱠᱟᱢ ᱨᱩᱣᱟᱹᱲᱚᱜ ᱠᱟᱱ ᱦᱟᱸᱜ, ᱪᱮᱫ ᱟᱢᱮᱢ ᱦᱩᱫᱤᱥᱚᱜ ᱠᱟᱱᱟ ᱪᱮᱫ ᱤᱧ ᱫᱚ ᱵᱟᱧᱪᱟᱣ ᱤᱧ ᱧᱟᱢᱟ? ᱡᱮ ᱢᱤᱫ ᱫᱤᱱ ᱦᱤᱞᱳᱜ ᱟᱢ ᱫᱚᱢ ᱜᱚᱡ ᱞᱮᱱ ᱠᱷᱟᱡ ᱟᱨ ᱤᱥᱚᱨ ᱵᱟᱵᱟ ᱠᱷᱚᱱ ᱯᱷᱟᱨᱟᱠ ᱨᱮ ᱪᱤᱠᱟᱛᱮᱢ ᱛᱟᱦᱮᱸ ᱠᱚᱜᱼᱟ? ᱛᱚ ᱢᱤᱫ ᱫᱤᱱ ᱦᱤᱞᱳᱜ ᱢᱟ ᱤᱥᱚᱨ ᱵᱟᱵᱟ ᱛᱤ ᱠᱷᱚᱱ ᱢᱟ ᱟᱢ ᱢᱟ ᱵᱟᱝ ᱜᱮᱢ ᱵᱟᱹᱪᱟᱹᱜᱼᱟ᱾ ᱟᱨ ᱩᱱᱨᱮ ᱟᱢ ᱫᱚ ᱤᱥᱚᱨ ᱵᱟᱵᱟ ᱥᱟᱢᱟᱝ ᱨᱮ, ᱚᱱᱟ ᱦᱚᱸ ᱵᱤᱪᱟᱹᱨ ᱡᱟᱭᱜᱟ ᱨᱮ, ᱯᱨᱚᱵᱷᱩ ᱤᱥᱚᱨ ᱴᱷᱮᱱ ᱫᱚ ᱪᱮᱫ ᱮᱢ ᱡᱚᱵᱟᱵᱟ? ᱱᱚᱣᱟ ᱟᱢ ᱫᱤᱥᱟᱹ ᱠᱟᱜ ᱢᱮ ᱥᱮᱱ᱾ ᱪᱮᱫ ᱮᱢ ᱡᱚᱵᱟᱵᱟ? ᱤᱥᱟᱹᱭ ᱫᱷᱚᱨᱚᱢ ᱵᱷᱩᱞ ᱜᱮᱭᱟ, ᱤᱥᱟᱹᱭ ᱫᱷᱚᱨᱚᱢ ᱦᱟᱝᱠᱟᱱ ᱜᱮᱭᱟ, ᱤᱥᱟᱹᱭ ᱫᱷᱚᱨᱚᱢ ᱱᱚᱝᱠᱟᱱ ᱜᱮᱭᱟ, ᱤᱥᱟᱹᱭ ᱫᱷᱚᱨᱚᱢ ᱨᱮᱫᱚ ᱦᱟᱝᱠᱟ ᱫᱷᱳᱠᱟ ᱧᱟᱢᱚᱜ ᱠᱟᱱᱟ, ᱪᱤᱠᱟ ᱠᱟᱱᱟ, ᱪᱮᱫ ᱚᱱᱟ ᱜᱮ ᱡᱚᱵᱟᱵ ᱮᱢ ᱮᱢ ᱨᱩᱣᱟᱹᱲᱟ ᱚᱸᱰᱮ ᱫᱚ? ᱢᱮᱱᱠᱷᱟᱱ ᱵᱟᱝᱟ, ᱟᱢ ᱚᱠᱟᱴᱟᱜ ᱟᱢ ᱦᱚᱲ ᱫᱷᱳᱠᱟᱢ ᱮᱢᱟ ᱠᱚ ᱠᱟᱱᱟ, ᱤᱥᱟᱹᱭ ᱫᱷᱚᱨᱚᱢ ᱮᱢ ᱵᱟᱫᱱᱟᱢ ᱫᱟ, ᱚᱱᱟ ᱨᱮᱭᱟᱜ ᱠᱩᱲᱟᱹᱭ ᱫᱚ ᱟᱢ ᱡᱟᱹᱨᱩᱲ ᱜᱮᱢ ᱧᱟᱢᱟ᱾ ᱟᱫᱚ ᱢᱟᱹᱥᱤ ᱨᱮ ᱢᱤᱥᱮᱥ ᱠᱚ, ᱛᱮᱦᱮᱧ ᱫᱚ ᱱᱤᱱᱟᱹᱜ ᱦᱟᱹᱵᱤᱡ ᱵᱚᱱ ᱵᱟᱰᱟᱭ ᱫᱟᱲᱮᱭᱟᱜ ᱠᱟᱱᱟ ᱱᱩᱭ ᱟᱭᱳ ᱦᱚᱲ ᱪᱮᱫ ᱮ ᱢᱮᱱᱮᱫ ᱠᱟᱱᱟ᱾ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱭᱟᱜ ᱫᱚ ᱵᱚᱞᱮ ᱥᱟᱨᱱᱟ ᱫᱷᱚᱨᱚᱢ ᱠᱟᱱ ᱜᱮᱭᱟ᱾ ᱡᱟᱦᱟᱸᱭ ᱥᱟᱨᱱᱟ ᱫᱷᱚᱨᱚᱢᱮ ᱟᱯᱱᱟᱨᱮᱫ ᱠᱟᱱ, ᱩᱱᱤ ᱫᱚ ᱥᱟᱹᱨᱤᱭᱟᱜ ᱰᱟᱦᱟᱨ ᱨᱮ ᱢᱮᱱᱟᱭᱟ, ᱟᱨ ᱡᱟᱦᱟᱸᱭ ᱥᱟᱨᱱᱟ ᱫᱷᱚᱨᱚᱢ ᱵᱟᱭ ᱟᱯᱱᱟᱨᱮᱫ ᱠᱟᱱ, ᱩᱱᱤ ᱫᱚ ᱥᱟᱹᱨᱤᱭᱟᱜ ᱰᱟᱦᱟᱨ ᱨᱮᱫᱚ ᱵᱟᱹᱱᱩᱭᱟ᱾ ᱛᱚ ᱤᱧᱟᱹᱜ ᱢᱮᱱ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱩᱱᱠᱩ ᱠᱚᱣᱟᱜ ᱢᱮᱱ ᱠᱟᱱᱟ ᱡᱮ ᱱᱚᱣᱟ ᱩᱱᱠᱩ ᱱᱚᱣᱟ ᱠᱚ ᱨᱚᱲ ᱦᱚᱪᱚᱭᱮᱫᱟ, ᱡᱟᱱᱟᱢ ᱦᱚᱸᱛᱟᱢ ᱥᱟᱱᱛᱟᱲ ᱨᱮ, ᱜᱩᱡᱩᱜ ᱨᱮᱦᱚᱸ ᱥᱟᱱᱛᱟᱲ ᱨᱮ, ᱢᱚᱡᱽ ᱮᱢ ᱛᱟᱦᱮᱱ ᱨᱮᱦᱚᱸ ᱥᱟᱱᱛᱟᱲ ᱨᱮ, ᱟᱨ ᱩᱱᱠᱩ ᱵᱚᱸᱜᱟ ᱵᱩᱨᱩ ᱜᱮ ᱟᱢᱮ ᱵᱟᱧᱪᱟᱣ ᱢᱮᱭᱟ, ᱟᱨ ᱩᱱᱠᱩ ᱵᱚᱸᱜᱟ ᱵᱩᱨᱩ ᱜᱮ ᱟᱢᱮ ᱨᱩᱠᱷᱤᱭᱟᱹ ᱢᱮᱭᱟ, ᱩᱱᱠᱩ ᱜᱮ ᱥᱟᱹᱨᱤᱭᱟᱜ ᱨᱮᱱ ᱫᱚ᱾ ᱟᱫᱚ ᱟᱯᱮ ᱜᱮ ᱞᱟᱹᱭ ᱯᱮ ᱢᱟᱹᱥᱤ ᱨᱮᱱ ᱵᱤᱥᱣᱟᱹᱥᱤ ᱠᱚ, ᱪᱮᱫ ᱱᱩᱭ ᱨᱚᱲᱮᱫ ᱠᱟᱱ ᱥᱮ ᱱᱩᱠᱩ ᱱᱩᱠᱩ ᱠᱚ ᱨᱚᱲᱮᱫ ᱠᱟᱱ ᱫᱚ ᱥᱟᱹᱨᱤ ᱜᱮᱭᱟ ᱥᱮ ᱵᱟᱝᱟ᱾ ᱛᱚ ᱥᱟᱹᱨᱤ ᱜᱮ ᱠᱷᱟᱱ ᱚᱱᱟ ᱦᱚᱸ ᱠᱚᱢᱮᱱᱴ ᱨᱮ ᱚᱞ ᱯᱮ, ᱡᱮᱢᱚᱱ ᱤᱧᱤᱧ ᱵᱟᱰᱟᱭ ᱫᱟᱲᱮᱭᱟᱜ᱾ ᱟᱨ ᱡᱩᱫᱤ ᱱᱩᱠᱩ ᱜᱟᱞᱟᱛ ᱠᱚ ᱨᱚᱲᱮᱫ ᱠᱟᱱ ᱠᱷᱟᱡ ᱚᱱᱟ ᱦᱚᱸ ᱠᱚᱢᱮᱱᱴ ᱨᱮ ᱚᱞ ᱠᱟᱛᱮ ᱤᱧ ᱯᱮ ᱵᱟᱰᱟᱭ ᱦᱚᱪᱚᱭᱤᱧ᱾ ᱟᱫᱚ ᱢᱟᱹᱥᱤ ᱨᱮ ᱢᱤᱥᱮᱥ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱸ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾